ᱦᱟᱭ ᱜᱟᱛᱮ ᱠᱚ, ᱟᱵᱚᱣᱟᱜ ᱴᱮᱠ ᱠᱮᱴᱟᱜᱚᱨᱤ ᱪᱮᱱᱮᱞ ᱪᱮᱫᱟᱜ ᱵᱟᱝ ᱜᱨᱳᱜ ᱠᱟᱱᱟ, ᱜᱨᱳᱜᱼᱟ ᱥᱮ ᱵᱟᱝᱟ, ᱟᱨ ᱜᱨᱳᱜ ᱠᱷᱟᱱ ᱪᱮᱫ ᱞᱮᱠᱟ ᱠᱟᱛᱮ ᱜᱨᱳᱜᱼᱟ, ᱟᱨ ᱛᱤᱥ ᱜᱨᱳᱜᱼᱟ, ᱟᱵᱚ ᱱᱤᱭᱟᱹ ᱥᱚᱢᱚᱭ ᱡᱩᱫᱤ ᱴᱮᱠ ᱠᱮᱴᱟᱜᱚᱨᱤ ᱪᱮᱱᱮᱞ ᱵᱟᱵᱚ ᱜᱨᱳ ᱫᱟᱲᱮᱭᱟᱜᱼᱟ, ᱛᱚᱵᱮ ᱛᱤᱥ ᱜᱨᱳᱜᱼᱟ? ᱤᱱᱟᱹ ᱠᱚ ᱠᱩᱠᱞᱤ ᱤᱧᱟᱹᱜ ᱟᱢᱟᱜ ᱡᱷᱚᱛᱚ ᱦᱚᱲᱟᱜ ᱢᱚᱱᱮ ᱨᱮᱜᱮ ᱟᱹᱪᱩᱨᱚᱜ ᱠᱟᱱᱟ᱾ ᱛᱚ ᱚᱱᱟ ᱠᱩᱠᱞᱤ ᱨᱮᱱᱟᱜ ᱛᱮᱞᱟ ᱥᱮ ᱡᱚᱵᱟᱵ ᱤᱧ ᱱᱤᱭᱟᱹ ᱵᱷᱤᱰᱤᱭᱳ ᱨᱮᱧ ᱥᱟᱵ ᱨᱟᱠᱟᱵᱮᱜᱼᱟ᱾ ᱡᱩᱫᱤ ᱵᱷᱤᱰᱤᱭᱳ ᱡᱩᱫᱤ ᱠᱩᱥᱤ ᱯᱮ ᱵᱩᱡᱷᱟᱹᱣᱟ, ᱛᱟᱦᱚᱞᱮ ᱤᱧᱟᱹᱜ ᱱᱤᱭᱟᱹ ᱵᱷᱤᱰᱤᱭᱳ ᱞᱟᱭᱤᱠ ᱛᱤᱧ ᱯᱮ, ᱥᱮᱭᱟᱨ ᱛᱤᱧ ᱯᱮ, ᱟᱯᱮ ᱨᱮᱱ ᱯᱷᱨᱮᱱᱰ ᱠᱚ, ᱜᱟᱛᱮ ᱠᱚ ᱴᱷᱮᱱ ᱥᱮᱭᱟᱨ ᱫᱚ ᱟᱞᱚ ᱯᱮ ᱦᱤᱲᱤᱧᱟ᱾ ᱛᱚ ᱧᱮᱞ ᱯᱮ, ᱯᱷᱟᱥᱴ ᱱᱚᱢᱵᱚᱨ ᱠᱟᱛᱷᱟᱧ ᱥᱮᱭᱟᱨ ᱯᱮ ᱜᱮ᱾ ᱯᱷᱟᱥᱴ ᱱᱚᱢᱵᱚᱨ ᱠᱟᱛᱷᱟ ᱫᱚ ᱧᱮᱞ ᱯᱮ, ᱟᱵᱚᱣᱟᱜ ᱴᱮᱠ ᱠᱮᱴᱟᱜᱚᱨᱤ ᱪᱮᱱᱮᱞ ᱪᱮᱫᱟᱜ ᱵᱟᱝ ᱜᱨᱳᱜ ᱠᱟᱱᱟ? ᱧᱮᱞ ᱢᱮ, ᱯᱷᱟᱥᱴ ᱱᱚᱢᱵᱚᱨ ᱯᱚᱭᱮᱱᱴ ᱫᱚ ᱤᱱᱟᱹ ᱠᱟᱱᱟ ᱡᱮ ᱟᱵᱚ ᱡᱟᱦᱟᱸ ᱴᱮᱠ ᱠᱮᱴᱟᱜᱚᱨᱤ ᱛᱮ ᱡᱟᱦᱟᱸ ᱞᱮᱝᱜᱩᱭᱮᱡᱽ ᱛᱮ ᱵᱷᱤᱰᱤᱭᱳ ᱛᱮᱭᱟᱨ ᱟᱵᱚ ᱥᱮ, ᱤᱱᱟᱹ ᱞᱮᱝᱜᱩᱭᱮᱡᱽ ᱛᱮ ᱠᱤᱪᱷᱩ ᱠᱤᱪᱷᱩ ᱦᱚᱲ ᱢᱮᱱᱟᱜ ᱠᱚᱣᱟ ᱥᱮ ᱵᱟᱠᱚ ᱥᱟᱯᱳᱨᱴ ᱜᱮᱭᱟ ᱠᱚ᱾ ᱦᱮᱸ, ᱩᱱᱠᱩ ᱫᱚ ᱥᱟᱱᱛᱟᱲ ᱛᱮ ᱵᱷᱤᱰᱤᱭᱳ ᱠᱚᱨᱟᱣ ᱫᱟᱠᱚ, ᱩᱱᱠᱩ ᱫᱚ ᱥᱟᱱᱛᱟᱲ ᱛᱮ ᱴᱷᱤᱠ ᱠᱟᱛᱮ ᱨᱚᱲ ᱵᱟᱠᱚ ᱵᱟᱲᱟᱭᱟᱠᱚ, ᱴᱷᱤᱠ ᱠᱟᱛᱮ, ᱴᱷᱤᱠ ᱴᱷᱟᱠ ᱠᱟᱛᱮ ᱦᱚᱲ ᱠᱚ ᱵᱟᱠᱚ ᱵᱩᱡᱷᱟᱹᱣ ᱦᱚᱪᱚ ᱫᱟᱲᱮᱭᱟᱜ ᱠᱟᱱᱟ ᱠᱚ, ᱵᱟᱠᱚ ᱵᱩᱡᱷᱟᱹᱣ ᱦᱚᱪᱚ ᱫᱟᱲᱮᱭᱟᱠᱚ ᱠᱟᱱᱟ ᱠᱚ᱾ ᱱᱩᱠᱩ ᱥᱟᱱᱛᱟᱲ ᱛᱮ ᱴᱮᱠ ᱠᱮᱴᱟᱜᱚᱨᱤ ᱨᱮᱱᱟᱜ ᱵᱷᱤᱰᱤᱭᱳ ᱵᱮᱱᱟᱣ ᱫᱟᱠᱚ, ᱱᱩᱠᱩ ᱫᱚ ᱪᱮᱫ ᱮᱢ ᱥᱟᱯᱳᱨᱴ ᱠᱚᱣᱟ? ᱱᱚᱣᱟ ᱠᱷᱚᱱᱟᱜ ᱵᱷᱟᱹᱜᱤ ᱦᱤᱱᱫᱤ, ᱵᱮᱝᱜᱚᱞᱤ ᱟᱨ ᱟᱫᱟᱨᱥ ᱞᱮᱝᱜᱩᱭᱮᱡᱽ ᱛᱮ ᱡᱟᱦᱟᱸᱭ ᱵᱷᱤᱰᱤᱭᱳ ᱵᱮᱱᱟᱣ ᱫᱟᱠᱚ, ᱱᱩᱠᱩ ᱥᱟᱯᱳᱨᱴ ᱦᱩᱭᱩᱜᱼᱟ᱾ ᱱᱩᱠᱩᱣᱟᱜ ᱵᱷᱤᱰᱤᱭᱳ ᱠᱷᱚᱱᱟᱜ ᱧᱮᱞ ᱠᱟᱛᱮ ᱫᱚ ᱠᱳᱱᱳ ᱱᱚᱞᱮᱡᱽ ᱵᱟᱝ ᱧᱟᱢᱚᱜᱼᱟ᱾ ᱱᱚᱝᱠᱟ ᱦᱚᱸ ᱦᱚᱲ ᱢᱮᱱᱟᱜ ᱠᱚᱣᱟ, ᱱᱚᱝᱠᱟᱱ ᱦᱚᱲ ᱦᱚᱸ ᱢᱮᱱᱟᱜ ᱠᱚᱣᱟ᱾ ᱚᱱᱟ ᱠᱷᱟᱹᱛᱤᱨ ᱛᱮᱧ ᱞᱟᱹᱭᱫᱟ᱾ ᱟᱨ ᱥᱮᱠᱮᱱᱰ ᱱᱚᱢᱵᱚᱨ ᱯᱚᱭᱮᱱᱴ ᱫᱚ ᱦᱩᱭᱩᱜ ᱠᱟᱱᱟ, ᱟᱵᱚ ᱮᱢᱚᱱ ᱯᱷᱮᱢᱮᱞᱤ ᱠᱷᱚᱱᱟᱜ ᱵᱷᱤᱰᱤᱭᱳ ᱥᱮ ᱡᱟᱦᱟᱸ ᱯᱞᱟᱴᱯᱷᱚᱨᱢ ᱨᱮᱜᱮ ᱦᱮᱡ ᱠᱟᱱᱟ ᱵᱚ ᱥᱮ ᱡᱟᱦᱟᱸ ᱯᱞᱟᱴᱯᱷᱚᱨᱢ ᱨᱮᱜᱮ ᱠᱟᱹᱢᱤ ᱠᱟᱱᱟ ᱵᱚ ᱥᱮ ᱟᱵᱚ ᱮᱢᱚᱱ ᱯᱷᱮᱢᱮᱞᱤ ᱠᱷᱚᱱᱟᱜ ᱜᱮ ᱦᱮᱡ ᱠᱟᱱᱟ ᱵᱚ ᱡᱮ ᱟᱵᱚ ᱤᱭᱩᱴᱩᱵᱽ ᱪᱟᱞᱟᱣ ᱟᱵᱚ ᱯᱚᱠᱠᱷᱮ ᱟᱹᱰᱤ ᱥᱚᱠᱛᱚ ᱥᱮ ᱟᱹᱰᱤ ᱟᱸᱴᱚᱜ ᱠᱟᱱᱟ᱾ ᱪᱮᱫᱟᱜ ᱤᱧ ᱞᱟᱹᱭᱫᱟ, ᱧᱮᱞ ᱢᱮ, ᱮᱢᱚᱱ ᱯᱷᱮᱢᱮᱞᱤ ᱠᱷᱚᱱᱟᱜ ᱟᱵᱚᱣᱟᱜ ᱯᱷᱮᱢᱮᱞᱤ ᱵᱮᱠᱜᱨᱟᱣᱩᱱᱰ ᱦᱚᱸ ᱚᱱᱠᱟ ᱵᱟᱝ ᱵᱷᱟᱹᱜᱤ ᱛᱟᱵᱚᱱᱟ᱾ ᱯᱷᱮᱢᱮᱞᱤ ᱵᱮᱠᱜᱨᱟᱣᱩᱱᱰ ᱵᱟᱝ ᱵᱷᱟᱹᱜᱤ ᱠᱷᱟᱹᱛᱤᱨ ᱛᱮᱜᱮ ᱟᱵᱚ ᱯᱷᱮᱢᱮᱞᱤ ᱠᱷᱚᱱᱟᱜ ᱥᱟᱯᱳᱨᱴ ᱵᱟᱵᱚᱱ ᱧᱟᱢᱮᱫᱼᱟ ᱵᱚ᱾ ᱧᱮᱞ ᱢᱮ, ᱱᱤᱛᱚᱜ ᱡᱩᱫᱤ ᱟᱢ ᱤᱭᱩᱴᱩᱵᱽ ᱨᱮᱜᱮᱢ ᱯᱚᱲᱮ ᱛᱟᱦᱮᱱᱟ, ᱤᱭᱩᱴᱩᱵᱽ ᱠᱷᱚᱱᱟᱜ ᱱᱚᱝᱠᱟ ᱟᱪᱪᱷᱟ ᱠᱷᱟᱥᱟ ᱟᱨᱱᱤᱝ ᱦᱚᱸ ᱵᱟᱝ ᱫᱟᱲᱮᱭᱟᱜ ᱠᱟᱱᱟᱢ, ᱟᱨ ᱟᱢ ᱡᱩᱫᱤ ᱤᱭᱩᱴᱩᱵᱽ ᱨᱮᱜᱮᱢ ᱯᱚᱲᱮ ᱛᱟᱦᱮᱱᱟ, ᱤᱭᱩᱴᱩᱵᱽ ᱠᱷᱚᱱᱟᱜ ᱟᱨᱱᱤᱝ ᱵᱟᱝ ᱦᱩᱭᱩᱜᱼᱟ, ᱤᱭᱩᱴᱩᱵᱽ ᱨᱮᱜᱮ ᱵᱷᱤᱰᱤᱭᱳᱢ ᱠᱚᱨᱟᱭᱟ, ᱤᱭᱩᱴᱩᱵᱽ ᱨᱮᱜᱮᱢ ᱟᱯᱞᱳᱰᱟ, ᱛᱟᱦᱚᱞᱮ ᱡᱚᱢᱟᱜ ᱫᱚ ᱞᱟᱡ ᱨᱮ ᱡᱩᱫᱤ ᱨᱮᱸᱜᱮᱡ ᱛᱟᱦᱮᱱᱟ, ᱚᱲᱟᱜ ᱨᱮ ᱡᱩᱫᱤ ᱡᱚᱢᱟᱜ ᱵᱟᱝ ᱛᱟᱦᱮᱱᱟ, ᱛᱟᱦᱚᱞᱮ ᱟᱢ ᱪᱮᱫ ᱮᱢ ᱪᱤᱠᱟᱹᱭᱟ? ᱤᱭᱩᱴᱩᱵᱽ ᱵᱷᱤᱰᱤᱭᱳᱢ ᱛᱮᱭᱟᱨ ᱫᱟᱲᱮᱭᱟᱜᱼᱟ? ᱵᱷᱤᱰᱤᱭᱳ ᱵᱟᱝ ᱮᱢ ᱛᱮᱭᱟᱨ ᱫᱟᱲᱮᱭᱟᱜᱼᱟ᱾ ᱢᱮᱱ ᱠᱟᱨᱚᱱ ᱫᱚ ᱦᱩᱭᱩᱜ ᱠᱟᱱᱟ, ᱟᱵᱚᱣᱟᱜ ᱯᱷᱮᱢᱮᱞᱤ ᱵᱮᱠᱜᱨᱟᱣᱩᱱᱰ ᱥᱟᱯᱳᱨᱴ ᱵᱟᱹᱪᱩᱜᱼᱟ᱾ ᱟᱨ ᱵᱟᱝ ᱥᱟᱯᱳᱨᱴ ᱠᱷᱟᱹᱛᱤᱨ ᱛᱮᱜᱮ ᱟᱵᱚ, ᱧᱮᱞ ᱢᱮ, ᱟᱢ ᱡᱮ ᱱᱤᱛᱚᱜ ᱤᱧ ᱵᱷᱤᱰᱤᱭᱳᱧ ᱠᱚᱨᱟᱭᱟ, ᱤᱧ ᱡᱩᱫᱤ ᱚᱱᱟ ᱴᱟᱭᱤᱢ ᱜᱮ ᱵᱟᱝ ᱧᱟᱢᱚᱜᱼᱟ, ᱵᱷᱤᱰᱤᱭᱳ, ᱢᱟᱱᱮ ᱵᱷᱤᱰᱤᱭᱳ ᱛᱮᱭᱟᱨ ᱨᱮᱱᱟᱜ ᱡᱩᱫᱤ ᱴᱟᱭᱤᱢ ᱵᱟᱝ ᱧᱟᱢᱚᱜ, ᱤᱧ ᱡᱩᱫᱤ ᱵᱷᱤᱰᱤᱭᱳ ᱵᱟᱝ ᱛᱮᱭᱟᱨ ᱠᱟᱛᱮ ᱡᱩᱫᱤ ᱠᱟᱹᱢᱤ ᱫᱚ ᱮᱴᱟᱜ ᱨᱮ, ᱪᱮᱫᱟᱜ ᱥᱮ ᱞᱟᱡ ᱠᱷᱟᱹᱛᱤᱨ ᱛᱮ ᱠᱟᱹᱢᱤ ᱦᱩᱭᱩᱜ ᱠᱟᱱ ᱛᱤᱧᱟᱹ, ᱟᱨ ᱞᱟᱡ ᱠᱷᱟᱹᱛᱤᱨ ᱛᱮ ᱵᱟᱝ ᱠᱟᱹᱢᱤ ᱞᱮᱠᱷᱟᱱ ᱡᱚᱢᱟᱹᱧ ᱪᱮᱫ? ᱟᱨ ᱤᱱᱟᱹ ᱦᱩᱭᱩᱜ ᱠᱟᱱᱟ ᱥᱮᱠᱮᱱᱰ ᱱᱚᱢᱵᱚᱨ ᱠᱟᱨᱚᱱ ᱫᱚ᱾ ᱟᱨ ᱛᱷᱟᱨᱰ ᱱᱚᱢᱵᱚᱨ ᱠᱟᱨᱚᱱ ᱫᱚ ᱡᱟᱦᱟᱸ ᱦᱩᱭᱩᱜ ᱠᱟᱱᱟ, ᱟᱵᱚ ᱡᱟᱦᱟᱸ ᱠᱚᱱᱴᱮᱱᱴ ᱤᱫᱤᱭᱟ ᱟᱵᱚ, ᱥᱮ ᱟᱵᱚ ᱡᱟᱦᱟᱸ ᱠᱚᱱᱴᱮᱱᱴ ᱛᱮᱭᱟᱨ ᱟᱵᱚ, ᱡᱟᱦᱟᱸ ᱠᱚᱱᱴᱮᱱᱴ, ᱟᱵᱚ ᱚᱱᱟ ᱠᱚᱱᱴᱮᱱᱴ ᱥᱮᱫ ᱴᱷᱤᱠ ᱴᱷᱟᱠ ᱠᱟᱛᱮ ᱵᱟᱵᱚ ᱯᱨᱮᱡᱮᱱᱴᱮᱥᱚᱱ ᱫᱟᱲᱮᱭᱟᱜ ᱠᱟᱱᱟ, ᱴᱷᱤᱠ ᱴᱷᱟᱠ ᱠᱟᱛᱮ ᱵᱟᱵᱚ, ᱦᱳᱭ, ᱛᱮᱭᱟᱨ ᱢᱟ ᱛᱮᱭᱟᱨᱮᱫ ᱜᱮᱭᱟ ᱵᱚ, ᱛᱚᱵᱮ ᱴᱷᱤᱠ ᱴᱷᱟᱠ ᱠᱟᱛᱮ ᱵᱟᱵᱚ, ᱢᱟᱱᱮ, ᱚᱱᱟ ᱠᱚᱱᱴᱮᱱᱴ ᱪᱮᱛᱟᱱ ᱨᱮ ᱵᱷᱟᱜᱮ ᱴᱷᱤᱠ ᱴᱷᱟᱠ ᱠᱟᱛᱮ ᱦᱚᱲ ᱠᱚ ᱵᱟᱵᱚ ᱵᱩᱡᱷᱟᱹᱣ ᱦᱚᱪᱚ ᱫᱟᱲᱮᱭᱟᱠᱚ ᱠᱟᱱᱟ ᱵᱚ᱾ ᱟᱨ ᱵᱟᱝ ᱵᱩᱡᱷᱟᱹᱣ ᱦᱚᱪᱚ ᱫᱟᱲᱮ ᱠᱷᱟᱹᱛᱤᱨ ᱛᱮ ᱦᱚᱲ ᱠᱚ ᱵᱟᱠᱚ ᱧᱮᱞᱮᱫᱼᱟ ᱠᱚ, ᱤᱱᱟᱹ ᱦᱩᱭᱩᱜ ᱠᱟᱱᱟ ᱠᱟᱨᱚᱱ᱾ ᱟᱨ 4 ᱱᱚᱢᱵᱚᱨ ᱯᱚᱭᱮᱱᱴ ᱠᱟᱛᱷᱟ ᱛᱤᱧ ᱞᱟᱹᱭᱟ, ᱟᱵᱚᱣᱟᱜ ᱛᱷᱟᱢᱵᱱᱮᱞ ᱠᱚ ᱵᱷᱟᱜᱮ ᱞᱮᱠᱟ, ᱢᱟᱱᱮ, ᱠᱞᱤᱠ ᱵᱮᱴ ᱛᱷᱟᱢᱵᱱᱮᱞ ᱛᱮᱭᱟᱨ ᱦᱩᱭᱩᱜᱼᱟ᱾ ᱠᱞᱤᱠ ᱵᱮᱴ ᱛᱷᱟᱢᱵᱱᱮᱞ ᱵᱟᱝ ᱛᱮᱭᱟᱨ ᱞᱮᱠᱷᱟᱱ ᱵᱷᱤᱰᱤᱭᱳ ᱨᱮ ᱠᱞᱤᱠ ᱦᱚᱸ ᱵᱟᱝ ᱦᱤᱡᱩᱜᱼᱟ᱾ ᱠᱞᱤᱠ ᱵᱮᱴ ᱵᱟᱝ ᱦᱮᱡ ᱞᱮᱠᱷᱟᱱ ᱠᱞᱤᱠ ᱛᱮ, ᱠᱞᱤᱠ ᱛᱷᱨᱩ ᱨᱮᱴ ᱦᱚᱸ ᱡᱟᱹᱥᱛᱤ ᱵᱟᱝ ᱡᱟᱹᱥᱛᱤᱜᱼᱟ᱾ ᱟᱨ ᱠᱞᱤᱠ ᱛᱷᱨᱩ ᱨᱮᱴ ᱡᱟᱹᱥᱛᱤ ᱡᱩᱫᱤ ᱵᱟᱝ ᱡᱟᱹᱥᱛᱤᱜᱼᱟ, ᱚᱱᱟ ᱵᱷᱤᱰᱤᱭᱳ ᱫᱚ ᱪᱮᱫ ᱮ ᱨᱮᱝᱠᱚᱜᱼᱟ? ᱚᱱᱟ ᱵᱷᱤᱰᱤᱭᱳ ᱨᱮ ᱵᱟᱝ ᱜᱮ ᱨᱮᱝᱠᱚᱜᱼᱟ᱾ ᱟᱨ ᱵᱤᱥᱮᱥ ᱠᱟᱛᱮ ᱡᱩᱫᱤ ᱡᱟᱦᱟᱸᱭ ᱱᱟᱣᱟ ᱤᱭᱩᱴᱩᱵᱟᱨ ᱦᱮᱱᱟᱜ ᱠᱚᱣᱟ ᱥᱮ, ᱢᱟᱨᱟᱝ ᱢᱟᱨᱟᱝ ᱤᱭᱩᱴᱩᱵᱟᱨ ᱠᱚ ᱞᱟᱹᱭᱟ ᱠᱚ ᱵᱷᱤᱰᱤᱭᱳ ᱠᱚ ᱵᱟᱝ ᱥᱮᱭᱟᱨ ᱯᱮ, ᱪᱮᱫᱟᱜ ᱥᱮ ᱠᱞᱤᱠ ᱛᱷᱨᱩ ᱨᱮᱴ ᱵᱟᱲᱟᱜᱼᱟ, ᱵᱷᱤᱰᱤᱭᱳ ᱣᱟᱪ ᱴᱟᱭᱤᱢ ᱰᱟᱣᱩᱱᱚᱜᱼᱟ, ᱢᱟᱱᱮ ᱵᱷᱤᱰᱤᱭᱳ ᱨᱮᱝᱠ ᱰᱟᱣᱩᱱᱚᱜᱼᱟ᱾ ᱥᱮᱭᱟᱨ ᱞᱮᱠᱷᱟᱱ ᱦᱚᱭᱛᱳ ᱵᱷᱤᱰᱤᱭᱳ ᱡᱟᱦᱟᱸᱭ ᱠᱞᱤᱠ ᱠᱟᱛᱮ ᱵᱚᱞᱚᱭᱮᱱᱟᱭ, ᱵᱷᱤᱰᱤᱭᱳ ᱵᱟᱭ ᱧᱮᱞᱟ, ᱚᱱᱟ ᱵᱷᱤᱰᱤᱭᱳ ᱰᱟᱣᱩᱱ ᱨᱮᱱᱟᱜ ᱢᱤᱫᱴᱤᱡ ᱪᱟᱱᱥ ᱛᱟᱦᱮᱱᱟ᱾ ᱛᱚᱵᱮ ᱤᱧ ᱤᱧᱟᱹᱜ ᱯᱟᱦᱴᱟ ᱥᱮᱫ ᱠᱷᱚᱱ ᱤᱧ ᱢᱤᱫᱴᱤᱡ ᱠᱟᱛᱷᱟ ᱜᱤᱧ ᱥᱮᱭᱟᱨ ᱟᱯᱮ, ᱧᱮᱞ ᱯᱮ ᱜᱟᱛᱮ ᱠᱚ, ᱡᱟᱦᱟᱸᱭᱟᱜ ᱢᱚᱱᱮ ᱨᱮ ᱧᱮᱞ ᱯᱮ, ᱯᱷᱟᱥᱴ ᱯᱷᱟᱥᱴ ᱪᱤᱠᱟᱹᱭᱟᱢ, ᱵᱷᱤᱰᱤᱭᱳ ᱡᱩᱫᱤ ᱟᱢ ᱵᱟᱝ ᱮᱢ ᱥᱮᱭᱟᱨᱟ, ᱭᱟ ᱚᱠᱚᱭ ᱦᱚᱲ ᱨᱮᱱ ᱟᱢᱟᱜ ᱵᱷᱤᱰᱤᱭᱳ ᱧᱮᱞᱟ? ᱟᱢ ᱥᱟᱶ ᱢᱤᱫ ᱫᱤᱱ ᱵᱟᱨ ᱥᱤᱧ ᱰᱮᱞᱤ ᱯᱚᱨ ᱰᱮᱞᱤ ᱟᱯᱞᱳᱰ ᱮᱜᱼᱟᱢ, ᱟᱢᱟᱜ ᱵᱷᱤᱰᱤᱭᱳ ᱚᱠᱚᱭ ᱦᱚᱸ ᱵᱟᱠᱚ ᱧᱮᱞᱟ ᱠᱚ᱾ ᱥᱟᱨᱪ ᱨᱮ ᱵᱟᱠᱚ ᱥᱟᱨᱪ ᱮᱫᱟ ᱴᱷᱤᱠ ᱠᱟᱛᱮ, ᱟᱠᱚ ᱦᱤᱱᱫᱤ ᱛᱮᱜᱮ ᱡᱟᱦᱟᱸ ᱞᱮᱝᱜᱩᱭᱮᱡᱽ ᱛᱮᱜᱮ ᱤᱝᱞᱤᱥ ᱛᱮ ᱥᱟᱨᱪ ᱟᱠᱚ, ᱦᱤᱱᱫᱤ ᱠᱮᱴᱟᱜᱚᱨᱤ ᱨᱮᱱᱟᱜ ᱵᱷᱤᱰᱤᱭᱳ ᱦᱤᱡᱩᱜ ᱠᱟᱱᱟ, ᱟᱵᱚᱣᱟᱜ ᱥᱟᱱᱛᱟᱲᱤ ᱠᱮᱴᱟᱜᱚᱨᱤ ᱫᱚ ᱵᱷᱤᱰᱤᱭᱳ ᱵᱟᱝ ᱦᱤᱡᱩᱜ ᱠᱟᱱᱟ᱾ ᱛᱚ ᱱᱩᱠᱩ ᱦᱚᱲ ᱵᱷᱤᱰᱤᱭᱳ ᱵᱟᱠᱚ ᱧᱮᱞᱮᱫ ᱠᱚ᱾ ᱟᱨ ᱤᱱᱟᱹ, ᱛᱚᱵᱮ ᱧᱮᱞ ᱯᱮ, ᱱᱤᱛᱚᱜ ᱟᱯᱮ ᱡᱩᱫᱤ ᱜᱨᱩᱯ ᱠᱚᱨᱮ ᱵᱟᱯᱮ ᱥᱮᱭᱟᱨ ᱟᱯᱮ, ᱛᱚ ᱟᱢᱟᱜ ᱵᱷᱤᱰᱤᱭᱳ ᱠᱚ ᱪᱮᱫ ᱠᱟᱛᱮ ᱵᱟᱲᱟᱭᱟᱠᱚ ᱡᱮ ᱦᱮᱸ, ᱩᱱᱤ ᱢᱤᱫᱴᱮᱱ ᱠᱚᱲᱟ ᱠᱟᱹᱴᱤᱡ ᱤᱭᱩᱴᱩᱵᱽ ᱪᱮᱱᱮᱞ ᱠᱷᱩᱞᱟᱹᱣ ᱠᱟᱫᱟᱭ, ᱩᱱᱤᱭᱟᱜ ᱵᱷᱤᱰᱤᱭᱳ ᱧᱮᱞ ᱦᱩᱭ ᱞᱮᱱ ᱜᱮ, ᱩᱱᱤ ᱪᱮᱫ ᱪᱮᱫ ᱱᱚᱞᱮᱡᱽ ᱠᱚ ᱮᱢᱚᱜ ᱠᱟᱱᱟᱭ ᱥᱮ ᱵᱟᱝ ᱮᱢᱚᱜ ᱠᱟᱱᱟᱭ, ᱛᱚ ᱚᱱᱟ ᱥᱮᱭᱟᱨ ᱯᱮ᱾ ᱚᱱᱟ ᱫᱚ ᱦᱩᱭᱩᱜ ᱠᱟᱱᱟ 4 ᱱᱚᱢᱵᱚᱨ ᱠᱟᱨᱚᱱ᱾ ᱟᱨ 5 ᱱᱚᱢᱵᱚᱨ ᱠᱟᱨᱚᱱ ᱛᱮᱫᱚᱧ ᱞᱟᱹᱭ ᱟᱯᱮᱭᱟ, ᱠᱚᱱᱴᱤᱱᱤᱭᱩ ᱵᱷᱤᱰᱤᱭᱳ, ᱠᱚᱱᱴᱤᱱᱤᱭᱩ ᱵᱷᱤᱰᱤᱭᱳ ᱵᱟᱵᱚ ᱟᱯᱞᱳᱰ ᱫᱟᱲᱮᱭᱟᱜ ᱠᱟᱱᱟ ᱵᱚ᱾ ᱟᱨ ᱤᱱᱟᱹ ᱠᱷᱟᱹᱛᱤᱨ ᱛᱮ ᱟᱵᱚ ᱨᱮᱱ ᱥᱟᱵᱥᱠᱨᱟᱭᱵᱟᱨ ᱠᱚ, ᱟᱵᱚ ᱨᱮᱱ ᱵᱷᱤᱭᱩᱣᱟᱨᱥ ᱠᱚ ᱴᱷᱮᱱ ᱟᱵᱚ ᱴᱷᱤᱠ ᱴᱷᱟᱠ ᱠᱟᱛᱮ ᱥᱟᱯᱳᱨᱴ ᱵᱟᱵᱚ ᱧᱟᱢᱮᱫᱼᱟ ᱵᱚ᱾ ᱧᱮᱞ ᱢᱮ, ᱟᱢ ᱨᱮᱱ ᱥᱟᱵᱥᱠᱨᱟᱭᱵᱟᱨ ᱟᱢ ᱡᱟᱦᱟᱸ ᱠᱷᱟᱹᱛᱤᱨ ᱛᱮ ᱥᱟᱵᱥᱠᱨᱟᱭᱤᱵ ᱠᱟᱜ ᱢᱮᱭᱟᱭ, ᱟᱢ ᱡᱩᱫᱤ ᱱᱚᱣᱟ ᱵᱷᱤᱰᱤᱭᱳ, ᱟᱢ ᱱᱤᱝᱠᱟᱹ ᱨᱤᱞᱮᱴᱮᱰ ᱵᱷᱤᱰᱤᱭᱳ ᱡᱩᱫᱤ ᱟᱢ ᱨᱮᱜᱩᱞᱟᱨ ᱥᱮ ᱮᱵᱷᱨᱤᱰᱮ ᱡᱩᱫᱤ ᱵᱟᱝ ᱮᱢ ᱟᱹᱜᱩ ᱫᱟᱲᱮᱭᱟᱜᱼᱟ, ᱥᱮ ᱟᱢ ᱴᱷᱮᱱ ᱠᱷᱚᱱᱟᱜ ᱪᱮᱫ ᱮ ᱟᱥᱟᱭᱟ, ᱟᱢ ᱡᱟᱦᱟᱸ ᱠᱷᱟᱹᱛᱤᱨ ᱛᱮ ᱥᱟᱵᱥᱠᱨᱟᱭᱤᱵ ᱞᱮᱫ ᱢᱮᱭᱟ, ᱱᱚᱣᱟ ᱵᱷᱤᱰᱤᱭᱳ ᱡᱩᱫᱤ ᱵᱟᱭ ᱧᱟᱢᱟᱭ, ᱚᱱᱟ ᱵᱷᱤᱰᱤᱭᱳ ᱡᱩᱫᱤ ᱮᱴᱟᱜ ᱠᱮᱴᱟᱜᱚᱨᱤ ᱠᱷᱚᱱ ᱧᱟᱢᱟᱭ, ᱛᱚ ᱦᱟᱱᱟ ᱵᱷᱤᱰᱤᱭᱳ ᱧᱮᱞ ᱥᱮ ᱟᱢᱟᱜ ᱵᱷᱤᱰᱤᱭᱳ ᱪᱮᱫ ᱞᱟᱹᱜᱤᱫ ᱮ ᱧᱮᱞᱟᱭ? ᱤᱱᱟᱹ ᱦᱩᱭᱩᱜ ᱠᱟᱱᱟ ᱢᱮᱱ᱾ ᱟᱨ 6 ᱱᱚᱢᱵᱚᱨ ᱠᱟᱨᱚᱱ ᱦᱚᱸ ᱡᱩᱫᱤ ᱞᱟᱹᱭᱟᱹᱧ, 6 ᱱᱚᱢᱵᱚᱨ ᱠᱟᱨᱚᱱ ᱫᱚ ᱦᱩᱭᱩᱜ ᱠᱟᱱᱟ ᱡᱮ ᱟᱵᱚᱣᱟᱜ ᱵᱷᱤᱰᱤᱭᱳ ᱯᱟᱵᱽᱞᱤᱥ ᱨᱮᱱᱟᱜ ᱴᱟᱭᱤᱢ ᱴᱮᱵᱤᱞ ᱴᱷᱤᱠ ᱚᱠᱟ ᱴᱟᱭᱤᱢ ᱨᱮ ᱵᱷᱤᱰᱤᱭᱳ ᱯᱟᱵᱽᱞᱤᱥ ᱟᱵᱚ, ᱚᱱᱟ ᱴᱟᱭᱤᱢ ᱨᱮᱜᱮ ᱮᱵᱷᱨᱤᱰᱮ ᱜᱮ ᱵᱷᱤᱰᱤᱭᱳ ᱯᱟᱵᱽᱞᱤᱥ ᱦᱩᱭᱩᱜ ᱛᱟᱵᱚᱱᱟ᱾ ᱦᱳᱭ, ᱥᱮᱛᱟᱜ ᱠᱷᱟᱱ ᱥᱮᱛᱟᱜ, ᱥᱮᱛᱟᱜ 6 ᱵᱟᱡᱮ ᱠᱷᱟᱱ 6 ᱵᱟᱡᱮ, ᱥᱮᱛᱟᱜ 10 ᱵᱟᱡᱮ ᱠᱷᱟᱱ 10 ᱵᱟᱡᱮ, ᱟᱨ ᱛᱟᱨᱟᱥᱤᱧ ᱵᱮᱲᱟ ᱠᱷᱟᱱ ᱛᱟᱨᱟᱥᱤᱧ ᱵᱮᱲᱟ, ᱟᱨ ᱟᱹᱭᱩᱵ ᱵᱮᱲᱟ ᱠᱷᱟᱱ ᱟᱹᱭᱩᱵ ᱵᱮᱲᱟ᱾ ᱟᱵᱚ ᱡᱟᱦᱟᱸ ᱛᱤᱨᱮᱜᱮ ᱵᱷᱤᱰᱤᱭᱳ ᱯᱟᱵᱽᱞᱤᱥ ᱠᱚ, ᱚᱱᱟ ᱴᱟᱭᱤᱢ ᱴᱮᱵᱤᱞ ᱯᱩᱨᱟᱹ ᱴᱷᱤᱠ ᱚᱱᱟ ᱴᱟᱭᱤᱢ ᱨᱮᱜᱮ ᱵᱷᱤᱰᱤᱭᱳ ᱟᱯᱞᱳᱰ ᱦᱩᱭᱩᱜ ᱛᱟᱵᱚᱱᱟ᱾ ᱛᱟᱦᱚᱞᱮ ᱡᱟᱦᱟᱸᱭ ᱦᱚᱲ ᱜᱮ ᱡᱩᱫᱤ ᱵᱷᱤᱰᱤᱭᱳ ᱧᱮᱞᱟ, ᱩᱱᱤ ᱦᱚᱲ ᱞᱮ ᱵᱟᱝ ᱟᱭᱟ, ᱩᱱᱤ ᱦᱚᱲ ᱚᱱᱟ ᱴᱟᱭᱤᱢ ᱨᱮᱜᱮ ᱵᱷᱤᱰᱤᱭᱳ ᱯᱟᱵᱽᱞᱤᱥ, ᱚᱱᱟ ᱠᱷᱚᱱᱟᱜ ᱦᱟᱱᱛᱮ ᱦᱚᱸ ᱵᱟᱝ ᱱᱚᱛᱮ ᱛᱟᱭᱟ, ᱱᱚᱛᱮ ᱦᱚᱸ ᱵᱟᱝ ᱱᱚᱛᱮ ᱛᱟᱭᱟ᱾ ᱛᱚᱵᱮ ᱦᱮᱸ, ᱟᱯᱮ ᱞᱟᱹᱭ ᱟᱯᱮ, ᱟᱢ ᱢᱟ ᱵᱷᱤᱰᱤᱭᱳ ᱴᱷᱤᱠ ᱠᱟᱛᱮ ᱯᱟᱵᱽᱞᱤᱥ ᱵᱟᱝ ᱫᱟᱲᱮᱭᱟᱜ ᱠᱟᱱᱟᱢ᱾ ᱡᱟᱦᱟᱸᱭ ᱦᱚᱲᱟᱜ ᱢᱚᱱᱮ, ᱧᱮᱞ ᱯᱮ ᱠᱟᱛᱮ ᱚᱠᱚᱭ ᱪᱮᱫ ᱞᱮᱠᱟ ᱫᱟᱲᱮ ᱵᱟᱠᱚ ᱫᱟᱲᱮᱭᱟᱜᱼᱟ, ᱚᱱᱟ ᱫᱚ ᱵᱟᱝ ᱤᱧ ᱞᱟᱹᱭᱫᱟ᱾ ᱛᱚᱵᱮ ᱧᱮᱞ ᱯᱮ, ᱮᱵᱟᱨᱮ ᱠᱟᱛᱷᱟ ᱫᱚ ᱦᱩᱭᱩᱜ ᱠᱟᱱᱟ ᱚᱱᱠᱟ, ᱟᱯᱮ ᱛᱤᱨᱮ ᱫᱟᱲᱮᱭᱟᱜ ᱯᱮ ᱚᱱᱠᱟ ᱵᱷᱤᱰᱤᱭᱳ ᱯᱟᱵᱽᱞᱤᱥ ᱵᱤᱱ᱾ ᱤᱧ ᱢᱮᱱᱮᱫᱼᱟ ᱢᱮᱱᱛᱮ ᱤᱧᱟᱹᱜ ᱠᱟᱛᱷᱟ ᱜᱮ ᱟᱸᱡᱚᱢ ᱟᱯᱮ, ᱥᱮ ᱟᱯᱮᱭᱟᱜ ᱢᱚᱱᱮ ᱨᱮ ᱱᱚᱝᱠᱟ ᱠᱚᱥᱪᱮᱱ ᱛᱟᱦᱮᱱᱟ, ᱥᱮ ᱟᱢ ᱜᱮ ᱵᱷᱤᱰᱤᱭᱳᱢ ᱛᱮᱭᱟᱨᱮᱜᱼᱟ, ᱟᱢ ᱴᱷᱤᱠ ᱠᱟᱛᱮ ᱴᱟᱭᱤᱢ ᱢᱮᱱᱴᱮᱱ ᱵᱟᱢ ᱫᱟᱲᱮᱭᱟᱜ ᱠᱟᱱᱟ, ᱟᱞᱮ ᱟᱢ ᱵᱩᱡᱷᱟᱹᱣ ᱠᱟᱱᱟᱢ, ᱟᱯᱮᱭᱟᱜ ᱢᱚᱱᱮ ᱨᱮ ᱤᱱᱟᱹ ᱠᱚ ᱠᱚᱥᱪᱮᱱ ᱨᱟᱠᱟᱵᱟ᱾ ᱛᱚᱵᱮ ᱧᱮᱞ ᱯᱮ ᱜᱟᱛᱮ ᱠᱚ, ᱤᱧᱟᱹᱜ ᱢᱚᱱᱮ ᱨᱮᱱᱟᱜ ᱠᱟᱛᱷᱟᱧ ᱥᱮᱭᱟᱨ ᱟᱯᱮ ᱠᱟᱱᱟ᱾ ᱡᱟᱦᱟᱸᱭ ᱠᱚᱱᱴᱤᱱᱤᱭᱩ ᱠᱚᱨᱟᱣ ᱫᱟᱲᱮᱭᱟᱜ ᱠᱟᱱᱟ ᱯᱮ, ᱡᱟᱦᱟᱸ ᱛᱤᱨᱮ ᱵᱷᱤᱰᱤᱭᱳ ᱯᱟᱵᱽᱞᱤᱥ ᱞᱮᱠᱷᱟᱱ ᱵᱷᱟᱜᱤᱜ ᱛᱟᱯᱮᱭᱟ, ᱟᱯᱮ ᱤᱱᱠᱟᱹ ᱠᱚᱱᱴᱤᱱᱤᱭᱩ ᱜᱮ ᱵᱷᱤᱰᱤᱭᱳ ᱠᱚᱨᱟᱣ ᱯᱮ ᱟᱨ ᱤᱱᱠᱟᱹ ᱠᱚᱱᱴᱤᱱᱤᱭᱩ ᱜᱮ ᱵᱷᱤᱰᱤᱭᱳ ᱟᱯᱞᱳᱰ ᱯᱮ, ᱛᱟᱦᱚᱞᱮ ᱟᱯᱮᱭᱟᱜ ᱜᱮ ᱵᱷᱟᱜᱤᱜᱼᱟ᱾ ᱚᱱᱟ ᱫᱚ ᱤᱧᱟᱹᱜ ᱫᱚ ᱵᱟᱝ ᱵᱷᱟᱜᱤᱜᱼᱟ᱾ ᱛᱚ ᱵᱩᱡᱽ ᱫᱟᱲᱮᱭᱟᱜ ᱠᱟᱱᱟ ᱯᱮ, ᱤᱱᱟᱹ ᱡᱟᱦᱟᱸ ᱥᱚᱵ ᱠᱟᱨᱚᱱ ᱞᱟᱹᱭᱟᱫ ᱯᱮ ᱫᱚ, ᱤᱱᱟᱹ ᱥᱚᱵ ᱠᱟᱨᱚᱱ ᱛᱮ ᱟᱵᱚ ᱵᱷᱤᱰᱤᱭᱳ ᱴᱷᱤᱠ ᱴᱷᱟᱠ ᱠᱟᱛᱮ ᱵᱟᱵᱚ ᱛᱮᱭᱟᱨ ᱫᱟᱲᱮᱭᱟᱜ ᱠᱟᱱᱟ ᱵᱚ, ᱟᱨ ᱤᱱᱟᱹ ᱠᱷᱟᱹᱛᱤᱨ ᱛᱮ ᱟᱵᱚᱣᱟᱜ ᱵᱷᱤᱰᱤᱭᱳ ᱠᱚ ᱦᱚᱲ ᱵᱟᱠᱚ ᱧᱮᱞᱮᱫᱼᱟ ᱠᱚ, ᱟᱨ ᱤᱱᱟᱹ ᱠᱷᱟᱹᱛᱤᱨ ᱛᱮ ᱟᱵᱚᱣᱟᱜ ᱪᱮᱱᱮᱞ ᱠᱚ ᱵᱟᱝ ᱜᱨᱳᱜ ᱠᱟᱱᱟ᱾ ᱟᱨ ᱤᱱᱟᱹ ᱠᱚ ᱠᱷᱟᱹᱛᱤᱨ ᱛᱮ ᱵᱟᱝ ᱜᱨᱳᱜ ᱠᱷᱟᱹᱛᱤᱨ ᱛᱮ ᱟᱵᱚ ᱦᱚᱸ ᱢᱚᱱᱮ ᱨᱮ ᱟᱹᱲᱤᱥ ᱵᱩᱡᱷᱟᱹᱜ ᱠᱟᱱᱟ ᱵᱚ, ᱰᱤᱢᱳᱴᱤᱵᱷᱮᱴᱚᱜ ᱠᱟᱱᱟ ᱵᱚ᱾